ᱡᱚᱦᱟᱨ ᱜᱮ ᱥᱟᱱᱟᱢ ᱜᱟᱛᱮ ᱠᱚ, ᱛᱮᱦᱮᱧ ᱱᱤᱭᱟᱹ ᱵᱷᱤᱰᱤᱭᱳ ᱨᱮᱧ ᱥᱮᱬᱟ ᱟᱯᱮ, ᱟᱯᱮ ᱤᱭᱩᱴᱤᱭᱩᱵ ᱨᱮᱱᱟᱜ ᱵᱷᱤᱰᱤᱭᱳ ᱨᱮᱱᱟᱜ ᱛᱷᱟᱢᱵᱱᱮᱞ, ᱤᱱᱟᱹ ᱛᱷᱟᱢᱵᱱᱮᱞ ᱪᱮᱫ ᱞᱮᱠᱟ ᱠᱟᱛᱮ ᱟᱯᱮ ᱯᱷᱮᱥᱵᱩᱠ ᱨᱮ ᱟᱯᱞᱳᱰ ᱟᱯᱮ ᱵᱟ ᱯᱷᱮᱥᱵᱩᱠ ᱨᱮ ᱥᱮᱭᱟᱨ ᱟᱯᱮ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱮ ᱥᱮᱬᱟ ᱟᱯᱮ᱾ ᱟᱹᱰᱤ ᱦᱚᱲ ᱢᱮᱱᱟᱜ ᱠᱚᱣᱟ, ᱪᱤᱠᱟᱹᱭ ᱜᱮᱭᱟ ᱠᱚ, ᱢᱟᱱᱮ ᱛᱷᱟᱢᱵᱱᱮᱞ ᱥᱮᱭᱟᱨ ᱵᱟᱠᱚ ᱵᱟᱲᱟᱭᱟ ᱠᱚ, ᱪᱤᱠᱟᱹᱭ ᱜᱮᱭᱟ ᱠᱚ, ᱟᱠᱚ ᱰᱟᱭᱨᱮᱠᱴ ᱵᱷᱤᱰᱤᱭᱳ ᱠᱷᱚᱱᱟᱜ, ᱵᱷᱤᱰᱤᱭᱳ ᱨᱮ ᱪᱟᱞᱟᱣ ᱠᱟᱛᱮ ᱵᱷᱤᱰᱤᱭᱳ ᱠᱷᱚᱱᱟᱜ ᱦᱟᱸᱰᱮ ᱥᱮᱭᱟᱨ ᱚᱯᱥᱮᱱ ᱛᱟᱦᱮᱱᱟ, ᱚᱸᱰᱮ ᱠᱷᱚᱱᱟᱜ ᱰᱟᱭᱨᱮᱠᱴ ᱯᱷᱮᱥᱵᱩᱠ ᱨᱮ ᱥᱮᱭᱟᱨ ᱜᱤᱰᱤ ᱠᱟᱜᱼᱟ ᱠᱚ᱾ ᱱᱤᱝᱠᱟᱹ ᱠᱚᱨᱟᱣ ᱞᱮᱠᱷᱟᱱ ᱵᱟᱝ ᱦᱩᱭᱩᱜᱼᱟ, ᱡᱮᱦᱮᱛᱩ ᱟᱢᱟᱜ ᱜᱮ ᱱᱤᱡᱮᱨ ᱵᱷᱤᱰᱤᱭᱳ ᱠᱟᱱᱟ, ᱟᱢᱟᱜ ᱜᱮ ᱱᱤᱡᱮᱨ ᱯᱷᱮᱥᱵᱩᱠ ᱮᱠᱟᱣᱩᱱᱴ ᱠᱟᱱᱟ, ᱛᱚ ᱟᱢ ᱪᱤᱠᱟᱹᱭᱟᱢ, ᱰᱟᱭᱨᱮᱠᱴ ᱠᱨᱳᱢ ᱵᱨᱟᱣᱡᱟᱨ ᱨᱮ ᱪᱟᱞᱟᱣ ᱠᱟᱛᱮ ᱦᱟᱸᱰᱮ ᱠᱷᱚᱱᱟᱜ ᱥᱮᱭᱟᱨ ᱟᱯᱮ᱾ ᱛᱚ ᱤᱱᱟᱹ ᱪᱮᱫ ᱞᱮᱠᱟ ᱠᱟᱛᱮ ᱠᱚᱨᱟᱣ ᱦᱩᱭᱩᱜᱼᱟ ᱯᱮ, ᱤᱧ ᱥᱴᱮᱯ ᱴᱩ ᱥᱴᱮᱯ ᱤᱧ ᱫᱮᱠᱷᱟᱣ ᱟᱯᱮᱭᱟ᱾ ᱵᱷᱤᱰᱤᱭᱳ ᱵᱷᱮᱨᱤ ᱤᱱᱴᱟᱨᱮᱥᱴᱤᱝ ᱟᱨ ᱱᱚᱞᱮᱡᱮᱵᱚᱞ ᱜᱮᱭᱟ, ᱵᱷᱤᱰᱤᱭᱳ ᱡᱚᱨᱩᱨ ᱮᱱᱰ ᱛᱟᱠ ᱧᱮᱞ ᱛᱟᱵᱚᱱ ᱯᱮ᱾ ᱟᱥᱚᱜ ᱠᱟᱱᱟ ᱛᱮᱦᱮᱧ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜᱼᱟ ᱯᱮ᱾ ᱫᱮᱞᱟ ᱛᱚᱵᱮ ᱱᱤᱛᱚᱜ ᱫᱚ ᱢᱳᱵᱟᱭᱤᱞ ᱥᱠᱨᱤᱱ ᱨᱮ ᱪᱟᱞᱟᱜ ᱟᱵᱚ, ᱢᱳᱵᱟᱭᱤᱞ ᱥᱠᱨᱤᱱ ᱢᱟᱫᱽᱫᱷᱚᱢ ᱛᱮᱜᱮᱧ ᱫᱮᱠᱷᱟᱣ ᱟᱯᱮᱭᱟ᱾ ᱛᱚ ᱤᱧ ᱚᱠᱟ ᱢᱟᱫᱽᱫᱷᱚᱢ ᱛᱮᱧ ᱫᱮᱠᱷᱟᱣ ᱟᱯᱮᱭᱟ, ᱯᱨᱚᱛᱷᱚᱢ ᱟᱯᱮ ᱰᱮᱥᱠᱴᱚᱯ ᱥᱟᱭᱤᱰ ᱜᱚᱫ ᱠᱟᱜ ᱯᱮ, ᱛᱟᱨᱯᱚᱨᱮ ᱤᱧ ᱪᱮᱫ ᱞᱮᱠᱟ ᱠᱟᱛᱮ ᱤᱧ ᱠᱚᱨᱟᱣ ᱮᱫᱟ, ᱟᱯᱮ ᱱᱤᱝᱠᱟᱹ ᱠᱟᱛᱮ ᱠᱚᱨᱟᱣ ᱜᱚᱫ ᱠᱟᱜ ᱯᱮ, ᱴᱷᱤᱠ ᱜᱮᱭᱟ? Welcome back ᱜᱟᱛᱮ ᱠᱚ, ᱱᱤᱛᱚᱜ ᱫᱚ ᱟᱯᱮ ᱟᱯᱮᱭᱟᱜ ᱢᱳᱵᱟᱭᱤᱞ ᱨᱮ ᱦᱤᱡᱩᱜ ᱯᱮ, ᱢᱳᱵᱟᱭᱤᱞ ᱨᱮ ᱦᱮᱡ ᱠᱟᱛᱮ ᱠᱨᱳᱢ ᱵᱨᱟᱣᱡᱟᱨ ᱞᱟᱲᱟᱭ ᱯᱮ, ᱴᱷᱤᱠ ᱜᱮᱭᱟ? ᱠᱨᱳᱢ ᱵᱨᱟᱣᱡᱟᱨ, ᱚᱱᱮ ᱚᱱᱟ ᱠᱨᱳᱢ ᱵᱨᱟᱣᱡᱟᱨ ᱞᱟᱲᱟᱭ ᱯᱮ, ᱚᱱᱮ ᱚᱱᱟ ᱠᱨᱳᱢ ᱵᱨᱟᱣᱡᱟᱨ, ᱴᱷᱤᱠ ᱜᱮᱭᱟ? ᱤᱧ ᱱᱚᱰᱮ ᱫᱚᱦᱚ ᱠᱟᱫᱟ, ᱱᱚᱣᱟ ᱠᱨᱳᱢ ᱵᱨᱟᱣᱡᱟᱨ ᱤᱧ ᱞᱟᱲᱟᱭᱮᱫᱟ, ᱴᱷᱤᱠ ᱜᱮᱭᱟ? ᱠᱞᱤᱠ ᱠᱟᱛᱮ ᱤᱧ ᱞᱟᱲᱟ ᱠᱮᱫᱟ᱾ ᱛᱚ ᱞᱟᱲᱟ ᱯᱚᱨ ᱪᱤᱠᱟᱹᱭ ᱯᱮ, ᱟᱯᱮ ᱡᱩᱫᱤ ᱰᱮᱥᱠᱴᱚᱯ ᱥᱟᱭᱤᱰ ᱚᱱ ᱠᱚᱨᱟ ᱵᱟᱝ ᱜᱟᱱᱚᱜᱼᱟ, ᱰᱮᱥᱠᱴᱚᱯ ᱥᱟᱭᱤᱰ ᱚᱱ ᱜᱚᱫ ᱠᱟᱜ ᱯᱮ, ᱚᱱᱟ ᱛᱷᱨᱤ ᱰᱚᱴ ᱨᱮ ᱧᱮᱞ ᱢᱮ, ᱚᱱᱮ ᱚᱱᱟ ᱛᱷᱨᱤ ᱰᱚᱴ ᱨᱮ ᱠᱞᱤᱠ ᱟᱯᱮ, ᱠᱞᱤᱠ ᱠᱟᱛᱮ ᱰᱮᱥᱠᱴᱚᱯ, ᱚᱱᱮ ᱰᱮᱥᱠᱴᱚᱯ ᱥᱟᱭᱤᱰ ᱧᱮᱞ ᱢᱮ ᱥᱮ, ᱚᱱᱮ ᱚᱱᱟ ᱰᱮᱥᱠᱴᱚᱯ ᱥᱟᱭᱤᱰ ᱥᱮᱫ ᱚᱱ ᱜᱚᱫ ᱠᱟᱜ ᱯᱮ, ᱴᱷᱤᱠ ᱜᱮᱭᱟ? ᱤᱧᱟᱹᱜ ᱫᱚ ᱚᱱ ᱠᱚᱨᱟ ᱢᱮᱱᱟᱜᱼᱟ᱾ ᱛᱚ ᱤᱧ ᱰᱟᱭᱨᱮᱠᱴ ᱤᱭᱩᱴᱤᱭᱩᱵ ᱨᱮ ᱦᱤᱡᱩᱜ ᱠᱟᱱᱟ, ᱟᱯᱮ ᱱᱚᱰᱮ ᱤᱭᱩᱴᱤᱭᱩᱵ ᱨᱮ ᱦᱤᱡᱩᱜ ᱟᱯᱮ, ᱤᱭᱩᱴᱤᱭᱩᱵ ᱨᱮ ᱦᱮᱡ ᱯᱚᱨ ᱤᱭᱩᱴᱤᱭᱩᱵ ᱞᱟᱲᱟᱜᱼᱟ, ᱱᱮᱴ ᱥᱞᱳ ᱜᱮᱭᱟ, ᱛᱷᱚᱲᱟ ᱥᱟ ᱱᱮᱴ ᱥᱞᱳ ᱜᱮᱭᱟ᱾ ᱤᱭᱩᱴᱤᱭᱩᱵ ᱨᱮ ᱦᱮᱡ ᱠᱟᱛᱮ ᱧᱮᱞ ᱯᱮ, ᱚᱱᱮ ᱡᱚᱡᱚᱢ ᱥᱮᱫ ᱨᱮ ᱧᱮᱞ ᱯᱮ, ᱚᱱᱮ ᱡᱚᱡᱚᱢ ᱥᱮᱫ ᱨᱮ ᱧᱮᱞ ᱢᱮ ᱯᱮ, ᱚᱱᱟ ᱡᱚᱡᱚᱢ ᱥᱮᱫ ᱨᱮ ᱴᱤᱯᱟᱹᱭᱟᱯᱮ, ᱴᱷᱤᱠ ᱜᱮᱭᱟ? ᱡᱚᱡᱚᱢ ᱥᱮᱫ ᱨᱮ ᱴᱤᱯᱟᱹ ᱞᱮᱠᱷᱟᱱ ᱜᱮ ᱛᱟᱨᱯᱚᱨ ᱱᱚᱰᱮ ᱦᱮᱱᱮ ᱢᱤᱫᱴᱤᱡ ᱚᱯᱥᱮᱱ ᱢᱮᱱᱟᱜᱼᱟ ᱥᱮ, ᱤᱭᱩᱴᱤᱭᱩᱵ ᱥᱴᱩᱰᱤᱭᱳ, ᱤᱭᱩᱴᱤᱭᱩᱵ ᱥᱴᱩᱰᱤᱭᱳ, ᱟᱯᱮ ᱚᱱᱟ ᱤᱭᱩᱴᱤᱭᱩᱵ ᱥᱴᱩᱰᱤᱭᱳ ᱨᱮ ᱦᱤᱡᱩᱜ ᱟᱯᱮ, ᱴᱷᱤᱠ ᱜᱮᱭᱟ? ᱤᱭᱩᱴᱤᱭᱩᱵ ᱥᱴᱩᱰᱤᱭᱳ ᱨᱮ ᱦᱮᱡ ᱯᱚᱨ ᱞᱟᱲᱟᱜᱼᱟ, ᱞᱟᱲᱟ ᱯᱚᱨ ᱤᱱᱟᱹ ᱚᱱᱠᱟᱱ ᱤᱱᱴᱟᱨᱯᱷᱮᱥ ᱦᱤᱡᱩᱜᱼᱟ, ᱴᱷᱤᱠ ᱜᱮᱭᱟ? ᱱᱚᱰᱮ ᱠᱷᱚᱱᱟᱜ ᱰᱟᱭᱨᱮᱠᱴ ᱚᱱᱮ ᱚᱱᱟ ᱥᱮᱴᱤᱝ ᱨᱮᱫᱚ ᱵᱟᱝ ᱦᱤᱡᱩᱜ ᱟᱯᱮ, ᱴᱷᱤᱠ ᱜᱮᱭᱟ? ᱰᱟᱭᱨᱮᱠᱴ ᱵᱷᱤᱰᱤᱭᱳ ᱨᱮ ᱦᱤᱡᱩᱜ ᱟᱯᱮ, ᱴᱷᱤᱠ ᱜᱮᱭᱟ? ᱚᱱᱟ ᱵᱷᱤᱰᱤᱭᱳ ᱨᱮ, ᱚᱱᱟ ᱵᱷᱤᱰᱤᱭᱳ ᱢᱮᱱᱮᱡᱟᱨ, ᱴᱷᱤᱠ ᱜᱮᱭᱟ? ᱟᱯᱮ ᱱᱚᱣᱟ ᱵᱷᱤᱰᱤᱭᱳ ᱢᱮᱱᱮᱡᱟᱨ ᱦᱤᱡᱩᱜ ᱯᱮ, ᱚᱱᱮ ᱚᱸᱰᱮ ᱴᱷᱮᱱ, ᱚᱱᱮ ᱚᱱᱟ ᱞᱟᱛᱟᱨ ᱨᱮ, ᱚᱱᱮ ᱯᱩᱱᱭᱟ ᱪᱟᱹᱠᱛᱤ ᱞᱮᱠᱟᱱᱟᱜ ᱢᱮᱱᱟᱜᱼᱟ, ᱛᱟᱨ ᱞᱟᱛᱟᱨ ᱨᱮᱱᱟᱜ, ᱴᱷᱤᱠ ᱜᱮᱭᱟ? ᱚᱱᱟ ᱞᱟᱛᱟᱨ ᱨᱮ ᱦᱤᱡᱩᱜ ᱟᱯᱮ, ᱵᱷᱤᱰᱤᱭᱳ ᱚᱯᱥᱮᱱ ᱵᱚᱞᱮ ᱢᱮᱱᱟᱜᱼᱟ ᱱᱚᱝᱠᱟᱱᱟᱜ, ᱚᱱᱟ ᱴᱤᱯᱟᱹ ᱜᱚᱫ ᱠᱟᱜ ᱯᱮ᱾ ᱴᱤᱯᱟᱹ ᱯᱚᱨ ᱴᱤᱯᱟᱹᱭᱟᱯᱮ, ᱱᱚᱰᱮ ᱴᱤᱯᱟᱹ ᱯᱚᱨ ᱱᱚᱝᱠᱟ ᱞᱟᱲᱟᱜᱼᱟ, ᱴᱷᱤᱠ ᱟᱪᱷᱮ? ᱟᱯᱮ ᱵᱷᱤᱰᱤᱭᱳ ᱥᱳᱭᱟ, ᱚᱴᱳᱢᱮᱴᱤᱠᱞᱤ ᱱᱚᱰᱮ ᱵᱷᱤᱰᱤᱭᱳ ᱥᱳᱭᱟ, ᱛᱤᱱᱟᱹᱜ ᱜᱮ ᱵᱷᱤᱰᱤᱭᱳ ᱟᱯᱞᱳᱰ ᱠᱟᱛᱮ ᱯᱮ ᱱᱚᱰᱮ ᱟᱹᱰᱤ ᱜᱟᱱ ᱵᱷᱤᱰᱤᱭᱳ ᱥᱳᱭᱟ᱾ ᱛᱚ ᱮᱵᱟᱨᱮ ᱡᱟᱦᱟᱸ ᱥᱟᱵ ᱢᱮ ᱟᱢ ᱚᱠᱟ ᱵᱷᱤᱰᱤᱭᱳ ᱯᱮ ᱟᱯᱮ ᱯᱷᱮᱥᱵᱩᱠ ᱯᱮᱡᱽ ᱨᱮ, ᱯᱷᱮᱥᱵᱩᱠ ᱤᱭᱩᱡᱟᱨ ᱟᱭᱰᱤ ᱨᱮ ᱟᱲᱟᱜᱟᱯᱮ, ᱛᱚ ᱚᱱᱟ ᱯᱷᱮᱥᱵᱩᱠ ᱤᱭᱩᱡᱟᱨ ᱟᱭᱰᱤ ᱨᱮ ᱟᱲᱟᱜ ᱞᱟᱜᱟᱫ ᱥᱟᱵ ᱢᱮ ᱤᱧ ᱯᱷᱟᱥᱴ ᱵᱷᱤᱰᱤᱭᱳ ᱜᱤᱧ ᱟᱲᱟᱜᱟ, ᱛᱚ ᱴᱷᱤᱠ ᱜᱮᱭᱟ? ᱚᱱᱮ ᱚᱱᱟ ᱯᱷᱟᱥᱴ ᱵᱷᱤᱰᱤᱭᱳ ᱚᱱᱟ ᱥᱟᱵ ᱢᱮ, ᱡᱩᱢ ᱠᱟᱛᱮ ᱤᱧ ᱫᱮᱠᱷᱟᱣ ᱟᱯᱮ ᱠᱟᱱᱟ, ᱡᱟᱥᱴ ᱡᱩᱢ ᱮᱫ ᱟᱹᱧ, ᱡᱩᱢ ᱠᱟᱛᱮ ᱤᱧ ᱫᱮᱠᱷᱟᱣ ᱟᱯᱮ ᱠᱟᱱᱟ᱾ ᱢᱟᱨᱟᱝ ᱟᱹᱰᱤ ᱟᱹᱰᱤ ᱜᱟᱱᱤᱧ ᱡᱩᱢ ᱠᱟᱫᱟ᱾ ᱛᱚ ᱮᱭ ᱥᱟᱵ ᱢᱮ ᱚᱱᱮ ᱚᱱᱟ ᱵᱷᱤᱰᱤᱭᱳᱴᱟᱜ ᱡᱩᱢ ᱠᱟᱹᱫᱟᱹᱧ, ᱚᱱᱮ ᱚᱱᱟ ᱵᱷᱤᱰᱤᱭᱳᱴᱟᱜ ᱛᱷᱟᱢᱵᱱᱮᱞ, ᱚᱱᱮ ᱚᱱᱟ ᱛᱷᱟᱢᱵᱱᱮᱞ ᱠᱮᱥᱟ ᱮᱥᱤᱳ ᱠᱟᱨᱮ, ᱴᱷᱤᱠ ᱜᱮᱭᱟ? ᱛᱚ ᱚᱱᱟ ᱵᱷᱤᱰᱤᱭᱳ ᱜᱮ ᱥᱟᱵ ᱢᱮ, ᱡᱩᱢ ᱴᱟᱜ ᱤᱧ ᱦᱚᱯᱚᱱ ᱮᱱ᱾ ᱛᱚ ᱟᱯᱮ ᱱᱤᱭᱟᱹ ᱵᱷᱤᱰᱤᱭᱳ ᱴᱟᱜ ᱪᱤᱠᱟᱹᱭ ᱯᱮ, ᱱᱚᱣᱟ ᱵᱷᱤᱰᱤᱭᱳ ᱴᱟᱜ ᱯᱷᱮᱥᱵᱩᱠ ᱯᱮᱡᱽ ᱨᱮ ᱤᱭᱩᱡᱟᱨ ᱟᱭᱰᱤ ᱨᱮ ᱟᱲᱟᱜᱟ ᱯᱮ᱾ ᱛᱚ ᱪᱤᱠᱟᱹᱭᱟᱯᱮ, ᱱᱚᱝᱠᱟ ᱛᱷᱟᱢᱵᱱᱮᱞ ᱴᱟᱜ ᱪᱤᱠᱟᱹ ᱠᱟᱛᱮ ᱠᱚᱯᱤᱭᱟᱯᱮ? ᱛᱚ ᱛᱷᱟᱢᱵᱱᱮᱞ ᱠᱚᱯᱤ ᱞᱟᱹᱜᱤᱫ ᱧᱮᱞ ᱯᱮ, ᱱᱚᱰᱮ ᱢᱮᱱᱟᱜᱼᱟ ᱥᱮ ᱵᱮᱥᱤᱠ ᱟᱨ ᱢᱳᱨ ᱚᱯᱥᱮᱱ᱾ ᱱᱚᱰᱮ ᱟᱯᱮ ᱪᱤᱠᱟᱹᱭᱟᱯᱮ, ᱱᱚᱣᱟ ᱚᱯᱥᱮᱱ ᱢᱟᱱᱮ ᱵᱮᱥᱤᱠ ᱦᱮᱱᱟᱜᱼᱟ ᱟᱨ ᱱᱚᱰᱮ ᱢᱳᱨ ᱚᱯᱥᱮᱱ ᱢᱮᱱᱟᱜᱼᱟ, ᱵᱟᱨᱭᱟ ᱚᱯᱥᱮᱱ ᱢᱮᱱᱟᱜᱼᱟ, ᱢᱳᱨ ᱟᱨ ᱱᱚᱰᱮ ᱧᱮᱞ ᱢᱮ ᱯᱮ ᱵᱮᱥᱤᱠ ᱟᱨ ᱢᱳᱨ ᱚᱯᱥᱮᱱ᱾ ᱧᱮᱞ ᱢᱮ, ᱡᱩᱢ ᱠᱟᱛᱮᱧ ᱫᱮᱠᱷᱟᱣ ᱯᱮᱭᱟ᱾ ᱧᱮᱞ ᱢᱮ ᱟᱯᱮ ᱵᱮᱥᱤᱠ ᱟᱨ ᱢᱳᱨ ᱚᱯᱥᱮᱱ, ᱟᱯᱮ ᱢᱳᱨ ᱚᱯᱥᱮᱱ ᱨᱮ ᱴᱤᱯᱟᱹᱭᱟᱯᱮ, ᱴᱷᱤᱠ ᱜᱮᱭᱟ? ᱢᱳᱨ ᱚᱯᱥᱮᱱ ᱨᱮ ᱴᱤᱯᱟᱹᱭ ᱫᱟᱹᱧ, ᱢᱳᱨ ᱚᱯᱥᱮᱱ ᱨᱮ ᱴᱤᱯᱟᱹ ᱠᱤᱫᱟᱹᱧ᱾ ᱮᱵᱟᱨᱮ ᱴᱤᱯᱟᱹ ᱯᱚᱨ ᱠᱟᱹᱡ ᱡᱩᱢ ᱞᱤᱭᱟᱹᱧ ᱛᱚ ᱡᱩᱢ ᱟᱣᱩᱴ ᱠᱤᱫᱟᱹᱧ᱾ ᱮᱵᱟᱨᱮ ᱧᱮᱞ ᱯᱮ, ᱚᱱᱟ ᱮᱞᱳ MP3 ᱢᱮᱱᱟᱜᱼᱟ ᱥᱮ, ᱚᱱᱟᱧ ᱡᱩᱢ ᱮᱱ ᱠᱟᱹᱡ᱾ ᱚᱱᱮ ᱮᱞᱳ ᱮᱢᱵᱮᱰᱤᱝ ᱢᱮᱱᱟᱜᱼᱟ ᱥᱮ ᱮᱢᱵᱮᱰᱤᱝ, ᱚᱱᱮ ᱚᱱᱟ ᱮᱞᱳ ᱮᱢᱵᱮᱰᱤᱝ ᱡᱮ ᱢᱮᱱᱟᱜᱼᱟ, ᱚᱱᱮ ᱚᱱᱟ ᱤᱱᱟᱹ ᱚᱯᱥᱮᱱ ᱨᱮ ᱴᱷᱤᱠ ᱢᱟᱨᱠ ᱠᱚᱨᱟ ᱢᱮᱱᱟᱜᱼᱟ᱾ ᱤᱱᱟᱹ ᱴᱷᱤᱠ ᱢᱟᱨᱠ ᱡᱩᱫᱤ ᱟᱯᱮ ᱚᱪᱚᱜ ᱜᱤᱰᱤᱭᱟᱯᱮ, ᱛᱟᱦᱚᱞᱮ ᱟᱯᱮᱭᱟᱜ ᱛᱷᱟᱢᱵᱱᱮᱞ ᱟᱫᱚ ᱠᱚᱯᱤ ᱠᱟᱛᱮ ᱧᱮᱞ ᱯᱮ, ᱛᱷᱟᱢᱵᱱᱮᱞ ᱱᱚᱰᱮ ᱠᱷᱚᱱᱟᱜ ᱤᱧ ᱴᱷᱤᱠ ᱢᱟᱨᱠ ᱚᱪᱚᱜ ᱜᱤᱰᱤ ᱠᱟᱜ ᱠᱟᱱᱟ, ᱚᱪᱚᱜ ᱜᱤᱰᱤ ᱠᱟᱜ ᱠᱟᱱᱟ᱾ ᱟᱫᱚ ᱱᱚᱣᱟ ᱥᱮᱵᱷ ᱦᱩᱭᱩᱜ ᱛᱟᱯᱮᱭᱟ ᱟᱯᱮ ᱜᱮ᱾ ᱛᱚ ᱚᱱᱟ ᱥᱮᱵᱷ ᱟᱯᱮ, ᱢᱳᱨ ᱚᱯᱥᱮᱱ ᱨᱮ ᱚᱸᱰᱮ ᱪᱟᱞᱟᱣ ᱠᱟᱛᱮ ᱚᱱᱟ ᱥᱮᱵᱷ ᱟᱯᱮ, ᱚᱸᱰᱮ ᱪᱟᱞᱟᱣ ᱠᱟᱛᱮ ᱥᱮᱵᱷ ᱜᱚᱫ ᱠᱟᱜ ᱯᱮ᱾ ᱥᱮᱵᱷ ᱞᱮᱠᱷᱟᱱᱮ ᱥᱮᱵᱷ ᱮᱱᱟ᱾ ᱮᱭᱵᱟᱨᱮ ᱥᱟᱵ ᱢᱮ ᱚᱱᱟ ᱮᱵᱟᱨᱮ ᱪᱤᱠᱟᱹᱭᱟᱯᱮ, ᱥᱮᱵᱷ ᱮᱱᱟ ᱛᱚ, ᱡᱩᱢ ᱦᱚᱯᱚᱱ ᱮᱱ, ᱥᱮᱵᱷ ᱮᱱᱟ᱾ ᱮᱵᱟᱨᱮ ᱥᱮᱵᱷ ᱮᱱ ᱯᱚᱨ ᱮᱵᱟᱨᱮ ᱧᱮᱞ ᱯᱮ, ᱚᱱᱟ ᱨᱮᱱᱟᱜ ᱵᱷᱤᱰᱤᱭᱳ ᱠᱷᱚᱱᱟᱜ ᱤᱱᱟᱹ ᱱᱤᱭᱟᱹ ᱮᱵᱟᱨᱮ ᱱᱚᱣᱟ ᱵᱷᱤᱰᱤᱭᱳ ᱨᱮᱱᱟᱜ ᱚᱱᱟ ᱚᱸᱰᱮ ᱠᱚᱯᱤ ᱜᱚᱫ ᱠᱟᱜ ᱯᱮ, ᱴᱷᱤᱠ ᱜᱮᱭᱟ? ᱚᱱᱟ ᱚᱸᱰᱮ ᱠᱚᱯᱤᱭᱟᱯᱮ᱾ ᱮᱵᱟᱨᱮ ᱠᱚᱯᱤ ᱠᱟᱛᱮ ᱧᱮᱞ ᱯᱮ, ᱠᱚᱯᱤ ᱫᱚ ᱠᱚᱯᱤ ᱦᱩᱭᱱᱟ, ᱴᱷᱤᱠ ᱜᱮᱭᱟ? ᱞᱤᱝᱠ ᱠᱚᱯᱤ ᱠᱤᱫᱟᱹᱧ᱾ ᱮᱵᱟᱨᱮ ᱰᱟᱭᱨᱮᱠᱴ ᱤᱧ ᱵᱮᱠ ᱮᱜᱼᱟ, ᱵᱮᱠ ᱠᱟᱛᱮ ᱤᱧᱟᱹᱜ ᱯᱷᱮᱥᱵᱩᱠ ᱮᱠᱟᱣᱩᱱᱴ ᱨᱤᱧ ᱪᱟᱞᱟᱜ ᱠᱟᱱᱟ, ᱯᱷᱮᱥᱵᱩᱠ ᱮᱠᱟᱣᱩᱱᱴ ᱨᱤᱧ ᱪᱟᱞᱟᱜ ᱠᱟᱱᱟ᱾ ᱛᱚ ᱯᱷᱮᱥᱵᱩᱠ ᱮᱠᱟᱣᱩᱱᱴ ᱨᱤᱧ ᱪᱟᱞᱟᱜ ᱠᱟᱱᱟ, ᱴᱷᱤᱠ ᱜᱮᱭᱟ? ᱥᱟᱵ ᱢᱮ ᱤᱧ ᱯᱷᱮᱥᱵᱩᱠ ᱮᱠᱟᱣᱩᱱᱴ ᱨᱮ ᱱᱚᱣᱟᱴᱟᱜ ᱤᱧ ᱯᱮᱥᱴᱟ, ᱴᱷᱤᱠ ᱟᱪᱷᱮ? ᱯᱷᱮᱥᱵᱩᱠ ᱮᱠᱟᱣᱩᱱᱴ ᱨᱤᱧ ᱞᱟᱲᱟ ᱠᱮᱫᱟ, ᱞᱟᱲᱟ ᱯᱚᱨ ᱥᱟᱵ ᱢᱮ ᱤᱧᱟᱹᱜ ᱯᱮᱡᱽ ᱨᱤᱧ ᱟᱲᱟᱜᱟ, ᱤᱧᱟᱹᱜ ᱯᱮᱡᱽ ᱡᱟᱱᱚ ᱠᱤᱱᱟᱨᱮ ᱥᱟᱵ ᱢᱮ ᱢᱤᱫᱴᱮᱱ ᱡᱟᱦᱟᱸ ᱯᱮᱡᱽ ᱨᱮᱜᱮ ᱟᱯᱮ ᱱᱚᱝᱠᱟ ᱠᱟᱛᱮ ᱟᱲᱟᱜᱟ ᱯᱮ, ᱴᱷᱤᱠ ᱜᱮᱭᱟ? ᱛᱚ ᱤᱧ ᱮᱵᱟᱨᱮ ᱪᱤᱠᱟᱹᱭᱟᱹᱧ, ᱮᱵᱟᱨᱮ ᱱᱚᱣᱟᱴᱟᱜ ᱚᱠᱟᱴᱟᱜ ᱤᱧ ᱠᱚᱯᱤ ᱞᱮᱜᱼᱟ, ᱧᱮᱞ ᱯᱮ, ᱚᱱᱟ ᱯᱷᱳᱴᱳ ᱢᱮᱱᱟᱜᱼᱟ ᱥᱮ, ᱚᱱᱟ ᱯᱷᱳᱴᱳ ᱟᱯᱮ ᱱᱚᱰᱮ ᱠᱨᱤᱭᱮᱴ ᱯᱳᱥᱴ, ᱱᱚᱰᱮ ᱠᱷᱚᱱᱟᱜ ᱵᱟᱝ, ᱱᱚᱰᱮ ᱵᱟᱝ ᱢᱟᱨᱮ ᱯᱮ, ᱠᱨᱤᱭᱮᱴ ᱯᱳᱥᱴ ᱢᱮᱱᱟᱜᱼᱟ ᱥᱮ, ᱚᱱᱟ ᱠᱨᱤᱭᱮᱴ ᱯᱳᱥᱴ, ᱚᱱᱟ ᱠᱨᱤᱭᱮᱴ ᱯᱳᱥᱴ ᱢᱟᱨᱮ ᱯᱮ, ᱴᱷᱤᱠ ᱜᱮᱭᱟ? ᱚᱱᱮ ᱚᱱᱠᱟ ᱧᱮᱞ ᱯᱮ ᱪᱤᱠᱟᱹ ᱠᱟᱛᱮ ᱢᱟᱨᱮ ᱯᱮ, ᱧᱮᱞ ᱯᱮ, ᱚᱱᱟ ᱤᱧ ᱦᱮᱡ ᱮᱱᱟ ᱱᱚᱝᱠᱟ, ᱱᱚᱝᱠᱟ ᱤᱱᱴᱟᱨᱯᱷᱮᱥ ᱡᱚᱠᱷᱚᱱ ᱦᱤᱡᱩᱜᱼᱟ, ᱴᱷᱤᱠ ᱜᱮᱭᱟ? ᱮᱵᱟᱨ ᱟᱯᱮ ᱪᱤᱠᱟᱹᱭᱟᱯᱮ? ᱟᱵᱟᱨ ᱱᱚᱰᱮ ᱮᱵᱟᱨᱮ ᱚᱱᱮ ᱚᱸᱰᱮ ᱚᱞ ᱛᱟᱦᱮᱱᱟ ᱥᱮ, "What is your mind?" ᱱᱚᱰᱮ ᱴᱷᱮᱱ ᱚᱱᱟ ᱞᱤᱝᱠ ᱴᱟᱜ ᱯᱮᱥᱴ ᱜᱚᱫ ᱠᱟᱜ ᱯᱮ, ᱴᱷᱤᱠ ᱜᱮᱭᱟ? ᱤᱧ ᱯᱮᱥᱴ ᱧᱮᱞ ᱯᱮ᱾ ᱦᱤᱡᱩᱜ ᱠᱟᱱᱟ, ᱡᱮ ᱱᱮᱴ ᱡᱟᱥᱴ ᱥᱞᱳ ᱜᱮᱭᱟ, ᱡᱟᱥᱴ ᱟᱹᱪᱩᱨᱚᱜ ᱠᱟᱱᱟ, ᱦᱤᱡᱩᱜᱼᱟ, ᱮᱵᱟᱨᱮ ᱦᱮᱡ ᱮᱱᱟ, ᱴᱷᱤᱠ ᱜᱮᱭᱟ? ᱮᱭ ᱦᱮᱡ ᱮᱱᱟ, ᱧᱮᱞᱮᱫ ᱯᱮ? ᱮᱵᱟᱨᱮ ᱚᱱᱮ ᱚᱱᱟᱴᱟᱜ ᱠᱟᱴᱟ ᱜᱚᱫ ᱠᱟᱜ ᱯᱮ, ᱠᱟᱴᱟ ᱠᱟᱛᱮ ᱟᱯᱮ ᱡᱟᱦᱟᱱᱟᱜ ᱚᱞ ᱟᱯᱮ, thumbnail post, THUM thumbnail post, POST, ᱤᱧ ᱡᱟᱦᱟᱸᱴᱟᱜ ᱤᱧ ᱚᱞ ᱠᱟᱜ ᱛᱷᱟᱢᱵᱱᱮᱞ ᱯᱳᱥᱴ᱾ ᱧᱮᱞ ᱯᱮ, ᱦᱚᱯᱚᱱ ᱧᱮᱞᱚᱜ ᱠᱟᱱᱟ ᱠᱤᱱᱛᱩ ᱥᱮᱬᱟᱜᱼᱟ ᱱᱟᱜ, ᱧᱮᱞ ᱯᱮ᱾ ᱤᱧ ᱯᱳᱥᱴ ᱜᱚᱫ ᱠᱟᱜ ᱫᱚ, ᱴᱷᱤᱠ ᱜᱮᱭᱟ᱾ ᱮᱵᱟᱨᱮ ᱚᱱᱮ ᱚᱱᱟ ᱛᱷᱟᱢᱵᱱᱮᱞᱴᱟᱜ ᱯᱳᱥᱴ ᱠᱟᱜ ᱫᱚ, ᱱᱚᱣᱟ ᱛᱷᱟᱢᱵᱱᱮᱞᱴᱟᱜ ᱧᱮᱞ ᱯᱮ ᱛᱤᱱᱟᱹᱜ ᱥᱮᱬᱟ ᱜᱮᱭᱟ᱾ ᱡᱟᱥᱴ ᱧᱮᱞ ᱯᱮ, ᱧᱮᱞ ᱢᱮ ᱯᱮ, ᱧᱮᱞ ᱯᱮ ᱥᱮᱬᱟᱭᱮᱱᱟ, ᱧᱮᱞ ᱢᱮ ᱯᱮ ᱥᱮᱬᱟᱭᱮᱱᱟ ᱱᱚᱣᱟ ᱛᱷᱟᱢᱵᱱᱮᱞᱴᱟᱜ, ᱴᱷᱤᱠ ᱜᱮᱭᱟ᱾ ᱤᱧ ᱯᱳᱥᱴ ᱠᱤᱫᱟᱹᱧ, ᱴᱷᱤᱠ ᱜᱮᱭᱟ᱾ ᱚᱱᱮ ᱚᱱᱟ ᱛᱷᱟᱢᱵᱱᱮᱞ ᱠᱮᱥᱮ SEO ᱠᱟᱨᱮ ᱥᱟᱱᱛᱟᱞᱤ ᱥᱮ, ᱡᱟᱦᱟᱸ ᱨᱮᱜᱮ ᱱᱚᱰᱮ ᱡᱩᱫᱤ ᱴᱤᱯᱟᱹᱭᱟᱭ, ᱴᱤᱯᱟᱹ ᱞᱮᱠᱷᱟᱱ ᱜᱮ ᱰᱟᱭᱨᱮᱠᱴ ᱤᱭᱩᱴᱩᱵᱽ ᱨᱮ ᱦᱤᱡᱩᱜᱼᱟ᱾ ᱧᱮᱞ ᱯᱮ, ᱤᱭᱩᱴᱩᱵᱽ ᱨᱮ ᱦᱤᱡᱩᱜ ᱠᱟᱱᱟ ᱥᱮ ᱵᱟᱝᱟ, ᱧᱮᱞ ᱯᱮ᱾ ᱥᱟᱹᱜᱩᱱ ᱫᱟᱨᱟᱢ ᱢᱮᱱᱟᱜᱼᱟ ᱤᱭᱩᱴᱩᱵᱽ ᱪᱮᱱᱮᱞ ᱚᱞ ᱥᱟᱱᱛᱟᱞᱤ ᱴᱤᱯᱥ ᱨᱮ᱾ ᱤᱭᱩᱴᱩᱵᱽ ᱨᱮ ᱦᱮᱡ ᱮᱱᱟᱭ ᱰᱟᱭᱨᱮᱠᱴ, ᱧᱮᱞ ᱢᱮ᱾ ᱤᱧ ᱜᱮ ᱥᱩᱱᱤᱞ ᱢᱩᱨᱢᱩ, ᱧᱮᱞᱮᱫ ᱛᱟᱦᱮᱱᱟ ᱠᱚ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱟᱯᱮ ᱤᱱᱠᱟᱹ ᱠᱟᱛᱮ ᱠᱚᱨᱟᱣ ᱫᱟᱲᱮᱭᱟᱜᱼᱟ ᱯᱮ᱾ ᱛᱚ ᱛᱮᱦᱮᱧᱟᱜ ᱵᱷᱤᱰᱤᱭᱳ ᱫᱚ ᱤᱱᱟᱹ ᱫᱷᱟᱹᱵᱤᱡ ᱜᱮ ᱛᱟᱦᱮᱸ ᱠᱟᱱᱟ᱾ ᱟᱥᱚᱜ ᱠᱟᱱᱟ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱤᱱᱠᱟᱹᱱᱟᱜ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱤᱱᱟᱹ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱧᱚᱜ ᱯᱮ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱛᱮ ᱟᱯᱮᱭᱟᱜ ᱯᱨᱚᱵᱞᱮᱢ ᱨᱮᱱᱟᱜ ᱠᱟᱛᱷᱟ ᱫᱚ ᱞᱟᱛᱟᱨ ᱨᱮ ᱠᱚᱢᱮᱱᱴ ᱟᱹᱧ ᱯᱮ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾